16 ᱜᱚᱴᱟᱝ ᱯᱷᱩᱴᱵᱚᱞ ᱴᱤᱢ ᱡᱚᱭᱮᱱ ᱯᱷᱤᱥ ᱛᱟᱦᱮᱸ ᱠᱟᱱ ᱛᱟᱠᱚᱣᱟ ᱯᱷᱩᱴᱵᱚᱞ ᱠᱷᱮᱞᱳᱰ ᱨᱮᱭᱟᱜ 350 ᱴᱟᱠᱟ᱾ ᱢᱮᱱᱠᱷᱟᱡ ᱚᱱᱟ 350 ᱴᱟᱠᱟ ᱟᱨ 16 ᱜᱚᱴᱟᱝ ᱴᱤᱢ ᱯᱚᱭᱥᱟ ᱠᱚ ᱨᱩᱣᱟᱹᱲ ᱠᱟᱜ ᱛᱟᱠᱚᱣᱟ᱾ ᱛᱚᱵᱮ ᱵᱩᱡᱷᱟᱹᱣ ᱟᱵᱚᱱ ᱱᱚᱰᱮ ᱪᱮᱫ ᱞᱮᱠᱟᱱᱟᱜ ᱠᱟᱛᱷᱟ ᱦᱩᱭ ᱠᱟᱱᱟ᱾ 16 ᱜᱚᱴᱟᱝ ᱴᱤᱢ ᱠᱚ ᱛᱟᱦᱮᱸ ᱠᱟᱱᱟ, ᱢᱮᱱᱫᱚ ᱟᱴ ᱡᱚᱲᱟ ᱠᱚ ᱛᱟᱦᱮᱸ ᱠᱟᱱᱟ, ᱟᱨ ᱵᱟᱨ ᱫᱤᱱᱟᱜ ᱠᱷᱮᱞᱳᱰ ᱛᱟᱦᱮᱸ ᱠᱟᱱᱟ, ᱯᱷᱩᱴᱵᱚᱞ ᱠᱷᱮᱞᱳᱰ ᱦᱮᱯᱨᱟᱣ᱾ ᱟᱨ ᱚᱱᱟᱨᱮ ᱡᱚᱭᱮᱱ ᱯᱷᱤᱥ ᱛᱟᱦᱮᱸ ᱠᱟᱱᱟ 350 ᱴᱟᱠᱟ ᱠᱟᱛᱮ᱾ ᱢᱮᱱᱠᱷᱟᱱ ᱚᱱᱟ ᱴᱟᱠᱟ ᱨᱩᱣᱟᱹᱲ ᱵᱟᱫᱽᱫᱷᱚᱛᱟ ᱯᱟᱲᱟᱣᱟᱜ ᱠᱚᱣᱟ, ᱢᱮᱱᱫᱚ ᱨᱩᱣᱟᱹᱲ ᱠᱟᱜ ᱛᱟᱠᱚ ᱠᱚ᱾ ᱪᱮᱫᱟᱜ? ᱛᱚ ᱱᱚᱰᱮ ᱪᱮᱫ ᱞᱮᱠᱟᱱᱟᱜ ᱠᱟᱛᱷᱟ ᱦᱩᱭ ᱠᱟᱱᱟ? ᱛᱚ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱵᱟᱝ ᱯᱮ ᱧᱮᱞ ᱠᱷᱟᱱ ᱵᱟᱝ ᱯᱮ ᱵᱩᱡᱷᱟᱹᱣᱟ, ᱪᱮᱫᱟᱜ ᱡᱮ ᱱᱚᱣᱟ ᱨᱮ ᱟᱹᱰᱤ ᱢᱟᱨᱟᱝ ᱢᱤᱫᱴᱮᱱ ᱠᱟᱹᱦᱱᱤ ᱢᱮᱱᱟᱜᱼᱟ, ᱥᱮ ᱟᱹᱰᱤ ᱢᱟᱨᱟᱝ ᱱᱚᱰᱮ ᱵᱷᱤᱛᱨᱤ ᱨᱮ ᱠᱟᱛᱷᱟ ᱢᱮᱱᱟᱜᱼᱟ᱾ ᱟᱫᱚ ᱱᱚᱣᱟ ᱠᱟᱛᱷᱟ ᱯᱩᱥᱴᱟᱹᱣᱤᱧ ᱵᱟᱲᱟᱭ ᱦᱚᱪᱚ ᱯᱮᱭᱟ ᱟᱨ ᱯᱩᱥᱴᱟᱹᱣᱤᱧ ᱟᱸᱡᱚᱢ ᱦᱚᱪᱚ ᱯᱮᱭᱟ᱾ ᱢᱮᱱᱠᱷᱟᱱ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱞᱟᱨᱮ ᱟᱞᱚᱯᱮ ᱥᱠᱤᱯᱟ, ᱵᱟᱝᱠᱷᱟᱱ ᱵᱟᱯᱮ ᱵᱩᱡᱷᱟᱹᱣ ᱧᱟᱢ ᱫᱟᱲᱮᱭᱟᱜᱼᱟ ᱡᱚᱛᱚ ᱠᱟᱛᱷᱟ᱾ ᱟᱨ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱱ, ᱡᱩᱫᱤ ᱢᱚᱡᱽ ᱯᱮ ᱟᱹᱭᱠᱟᱹᱣ ᱞᱮᱠᱷᱟᱱ ᱱᱚᱣᱟ ᱵᱷᱤᱰᱤᱭᱳ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱥᱮᱭᱟᱨ ᱦᱚᱸ ᱠᱩᱨᱩᱢᱩᱴᱩᱭ ᱛᱟᱵᱚᱱ ᱯᱮ᱾ ᱢᱮᱱᱠᱷᱟᱱ ᱛᱤᱦᱤᱧ ᱱᱚᱣᱟ ᱚᱠᱟᱴᱟᱜ ᱠᱟᱛᱷᱟᱧ ᱞᱟᱹᱭᱮᱫ ᱠᱟᱱ, 16 ᱜᱚᱴᱟᱝ ᱯᱷᱩᱴᱵᱚᱞ ᱠᱷᱮᱞᱳᱰ ᱦᱮᱯᱨᱟᱣ ᱴᱤᱢ, ᱩᱱᱠᱩ 350 ᱴᱟᱠᱟ ᱡᱚᱭᱮᱱ ᱯᱷᱤᱥ ᱠᱚ ᱮᱢ ᱞᱮᱫᱟ ᱟᱨ ᱚᱱᱟ ᱴᱟᱠᱟ ᱠᱚᱢᱤᱴᱤ ᱨᱮᱱ ᱨᱤᱴᱟᱨᱱ ᱠᱟᱜ ᱛᱟᱠᱚᱣᱟ ᱠᱚ᱾ ᱪᱮᱫᱟᱜ ᱠᱚ ᱨᱤᱴᱟᱨᱱ ᱠᱮᱫ ᱛᱟᱠᱚᱣᱟ? ᱪᱮᱫ ᱠᱷᱟᱹᱛᱤᱨ ᱠᱚ ᱨᱤᱴᱟᱨᱱ ᱠᱮᱫ ᱛᱟᱠᱚᱣᱟ 16 ᱡᱚᱱ? ᱢᱮᱱᱠᱷᱟᱱ ᱚᱠᱚᱭ ᱠᱚᱫᱚ ᱡᱚᱭᱮᱱ ᱠᱮᱫᱟ ᱠᱚ, ᱪᱟᱞᱟᱣ ᱱᱟᱠᱚ ᱠᱷᱮᱞᱳᱰ ᱵᱟᱲᱟ ᱠᱟᱛᱮᱫ, ᱚᱠᱚᱭ ᱫᱚᱠᱚ ᱦᱟᱨᱟᱣᱱᱟ, ᱚᱠᱚᱭ ᱫᱚᱠᱚ ᱡᱤᱛᱠᱟᱹᱨ ᱮᱱᱟ, ᱡᱤᱛᱠᱟᱹᱨ ᱠᱚ ᱛᱟᱦᱮᱸᱭᱮᱱᱟ, ᱦᱟᱨᱟᱣ ᱠᱚ ᱪᱟᱞᱟᱣᱱᱟ᱾ ᱢᱮᱱᱠᱷᱟᱱ ᱡᱚᱠᱷᱚᱱ ᱯᱷᱟᱭᱱᱟᱞ ᱦᱩᱭᱱᱟ, ᱩᱱ ᱥᱚᱢᱚᱭ ᱩᱱᱠᱩ ᱚᱱᱟ ᱴᱟᱠᱟ ᱨᱩᱣᱟᱹᱲ ᱞᱟᱹᱠᱛᱤ ᱯᱟᱲᱟᱣᱟᱫ ᱠᱚᱣᱟ᱾ ᱪᱮᱫᱟᱜ? ᱛᱚ ᱚᱱᱟ ᱤᱫᱤ ᱠᱟᱛᱮ ᱱᱚᱣᱟ ᱜᱟᱹᱦᱤᱨ ᱛᱤᱧ ᱞᱟᱹᱭ ᱟᱯᱮ ᱠᱟᱱᱟ᱾ ᱟᱨ ᱱᱚᱣᱟ ᱫᱚ ᱟᱹᱰᱤ ᱢᱟᱨᱟᱝ ᱜᱟᱸᱰᱚᱱ ᱥᱮ ᱦᱩᱫᱤᱥ ᱨᱮᱭᱟᱜ ᱠᱟᱛᱷᱟ ᱠᱟᱱᱟ᱾ ᱟᱨ ᱫᱤᱥᱟᱹᱭ ᱛᱟᱵᱚᱱ ᱱᱚᱰᱮ ᱪᱮᱫ ᱞᱮᱠᱟᱱᱟᱜ ᱪᱟᱞᱟᱜ ᱠᱟᱱᱟ ᱱᱚᱰᱮ, ᱟᱨ ᱪᱮᱫᱟᱜ ᱱᱚᱣᱟ ᱠᱷᱮᱞᱟ ᱦᱩᱭ ᱞᱮᱱᱟ᱾ ᱛᱚ ᱟᱥᱟᱢ ᱠᱚ ᱫᱚᱨᱥᱚᱠ ᱠᱚ ᱥᱟᱱᱟᱢ ᱠᱚ ᱡᱚᱦᱟᱨ᱾ ᱛᱮᱦᱮᱧ ᱤᱧ ᱧᱮᱞ ᱦᱚᱪᱚ ᱯᱮᱭᱟ ᱱᱚᱣᱟ ᱠᱷᱚᱵᱚᱨ ᱯᱷᱟᱭᱞᱟᱣ ᱛᱮ᱾ ᱟᱥᱟᱢ ᱯᱚᱱᱚᱛ BTR ᱮᱞᱟᱠᱟ ᱪᱤᱨᱟᱝ ᱡᱮᱞᱟ ᱱᱟᱜᱽᱫᱚᱞᱵᱟᱲᱤ ᱟᱛᱳ ᱨᱮ ᱢᱮᱱᱫᱚ ᱯᱷᱩᱴᱵᱚᱞ ᱠᱷᱮᱞᱳᱰ ᱦᱮᱯᱨᱟᱣ ᱦᱩᱭᱱᱟ᱾ ᱟᱨ ᱚᱱᱟ ᱠᱷᱮᱞᱳᱰ ᱦᱮᱯᱨᱟᱣ ᱡᱟᱦᱟᱸ ᱦᱩᱭᱮᱱ, ᱚᱱᱟ ᱫᱚ ᱟᱹᱰᱤ ᱢᱟᱢᱩᱞᱤ ᱠᱟᱛᱷᱟ ᱫᱚ ᱵᱟᱝ ᱠᱟᱱᱟ᱾ ᱡᱟᱦᱟᱸ ᱨᱮᱜᱮ ᱵᱚᱱ ᱧᱮᱞ ᱵᱟᱲᱟ ᱟᱠᱟᱫ, ᱟᱹᱰᱤᱜᱟᱱ ᱚᱱᱠᱟᱱᱟᱜ ᱯᱷᱩᱴᱵᱚᱞ ᱢᱟᱱᱮ ᱠᱚᱢᱤᱴᱤ ᱠᱚ ᱜᱚᱴᱷᱚᱱᱟ ᱥᱮ ᱠᱞᱟᱵᱽ ᱠᱷᱚᱱ ᱠᱚ ᱟᱲᱟᱜᱟ, ᱟᱨ ᱩᱱᱠᱩ ᱫᱚ ᱢᱤᱫᱴᱮᱱ ᱯᱚᱭᱥᱟ ᱤᱱᱠᱟᱢ ᱞᱟᱹᱜᱤᱫ ᱩᱱᱠᱩ ᱫᱚ ᱠᱷᱮᱞᱳᱰ ᱦᱮᱯᱨᱟᱣ ᱠᱚ ᱟᱲᱟᱜᱟ᱾ ᱵᱚᱞᱮ ᱱᱚᱣᱟ ᱠᱷᱮᱞᱳᱰ ᱱᱤᱱᱟᱹᱜ ᱜᱟᱱ ᱠᱚ ᱡᱚᱭᱮᱱᱤᱝ ᱞᱮᱠᱷᱟᱱ ᱱᱤᱱᱟᱹᱜ ᱯᱚᱭᱥᱟ ᱦᱩᱭᱩᱜᱼᱟ, ᱟᱨ ᱚᱱᱟ ᱯᱚᱭᱥᱟ ᱛᱮ ᱠᱞᱟᱵᱽ ᱨᱮᱭᱟᱜ ᱱᱚᱣᱟ ᱵᱚᱱ ᱠᱟᱹᱢᱤᱭᱟ, ᱱᱚᱣᱟ ᱵᱚᱱ ᱠᱟᱹᱢᱤᱭᱟ, ᱦᱟᱱᱟ ᱵᱚᱱ ᱠᱤᱨᱤᱧᱟ, ᱯᱷᱩᱴᱵᱚᱞ ᱡᱟᱹᱨᱥᱤ, ᱱᱮᱴ, ᱪᱮᱫ ᱠᱚᱪᱚᱝ ᱠᱚ ᱠᱤᱨᱤᱧᱟ ᱢᱮᱱ ᱠᱟᱛᱮ ᱟᱫᱚᱢ ᱠᱚᱫᱚ ᱚᱱᱠᱟ ᱠᱚ ᱠᱟᱹᱢᱤᱭᱟ᱾ ᱢᱮᱱᱠᱷᱟᱱ ᱛᱤᱦᱤᱧ ᱚᱠᱟᱧ ᱞᱟᱹᱭᱮᱫ ᱠᱟᱱ, ᱱᱚᱣᱟ ᱠᱟᱛᱷᱟ ᱚᱱᱠᱟ ᱫᱚ ᱵᱟᱝ ᱠᱟᱱᱟ᱾ ᱚᱠᱚᱭ ᱧᱩᱛᱩᱢ ᱛᱮ ᱱᱚᱣᱟ ᱠᱚ ᱟᱲᱟᱜ ᱞᱮᱫ, ᱩᱱᱠᱤᱱ ᱡᱟᱦᱟᱸᱭ ᱚᱸᱰᱮᱱ ᱠᱚᱢᱤᱴᱤ ᱨᱮᱱ ᱠᱚ ᱟᱲᱟᱜ ᱞᱮᱫ, ᱛᱚ ᱩᱱᱠᱩ ᱦᱚᱸ ᱢᱤᱫᱴᱮᱱ ᱠᱞᱟᱵᱽ ᱫᱚᱠᱚ ᱠᱞᱟᱵᱽ ᱨᱮᱱ ᱠᱟᱱ ᱜᱮᱭᱟ, ᱢᱮᱱᱠᱷᱟᱱ ᱩᱱᱠᱩ ᱟᱹᱰᱤ ᱢᱟᱨᱟᱝ ᱵᱤᱥᱮᱥ ᱠᱟᱨᱚᱱ ᱛᱮ ᱱᱚᱣᱟ ᱯᱷᱩᱴᱵᱚᱞ ᱠᱷᱮᱞᱳᱰ ᱦᱮᱯᱨᱟᱣ ᱠᱚ ᱦᱩᱭ ᱦᱚᱪᱚ ᱞᱮᱫᱟ᱾ ᱪᱮᱫᱟᱜ ᱡᱮ ᱚᱸᱰᱮ ᱵᱟᱨᱭᱟ ᱠᱚᱲᱟ ᱡᱟᱦᱟᱸ ᱠᱤᱱ ᱛᱟᱦᱮᱸ ᱠᱟᱱᱟ, ᱩᱱᱠᱤᱱ ᱫᱚ ᱟᱹᱰᱤ ᱫᱤᱞᱜᱟᱹᱨᱤᱭᱟᱹ ᱠᱚᱲᱟ ᱠᱤᱱ ᱛᱟᱦᱮᱸ ᱠᱟᱱᱟ ᱟᱨ ᱩᱱᱠᱤᱱ ᱫᱚ ᱥᱚᱢᱟᱡᱽ ᱥᱮᱵᱟ ᱨᱮᱱ ᱠᱚᱲᱟ ᱠᱤᱱ ᱛᱟᱦᱮᱸ ᱠᱟᱱᱟ ᱟᱨ ᱢᱤᱫ ᱚᱠᱛᱚ ᱨᱮ ᱯᱷᱩᱴᱵᱚᱞ ᱠᱷᱮᱞᱳᱰ ᱯᱞᱮᱭᱟᱨ ᱦᱚᱸᱠᱤᱱ ᱛᱟᱦᱮᱸ ᱠᱟᱱᱟ᱾ ᱢᱮᱱᱠᱷᱟᱱ ᱩᱱᱠᱤᱱ ᱠᱚᱲᱟ ᱢᱤᱫᱴᱮᱱ ᱫᱚᱭ ᱛᱟᱦᱮᱸ ᱠᱟᱱᱟ ᱵᱤᱨᱥᱟ ᱠᱚᱢᱟᱱᱰᱳ ᱯᱷᱳᱨᱥ ᱨᱮᱱ ᱠᱮᱰᱟᱨ ᱛᱟᱦᱮᱸ ᱠᱟᱱᱟᱭ ᱟᱨ ᱢᱤᱫᱴᱮᱱ ᱮ ᱛᱟᱦᱮᱸ ᱠᱟᱱᱟ ᱟᱹᱫᱤᱵᱟᱹᱥᱤ ᱠᱳᱵᱨᱟ ᱢᱤᱞᱤᱴᱟᱨᱤ ᱚᱯᱷ ᱟᱥᱟᱢ, ᱟᱠᱢᱟ ᱥᱚᱝᱜᱚᱴᱷᱚᱱ ᱨᱮᱱ᱾ ᱛᱚᱵᱮ ᱵᱟᱱᱟᱨ ᱠᱟᱱᱟ ᱠᱤᱱ ᱱᱩᱠᱤᱱ ᱫᱚ ᱫᱚᱞ ᱥᱚᱝᱜᱚᱴᱷᱚᱱ, ᱢᱮᱱᱫᱚ ᱟᱹᱫᱤᱵᱟᱹᱥᱤ ᱞᱚᱞᱚ ᱦᱟᱛᱟᱝ ᱫᱚᱞ ᱥᱚᱝᱜᱚᱴᱷᱚᱱ ᱨᱮᱱ ᱠᱚᱲᱟ ᱠᱤᱱ ᱛᱟᱦᱮᱸ ᱠᱟᱱᱟ ᱟᱨ ᱩᱱᱠᱤᱱ ᱫᱚᱠᱤᱱ ᱜᱩᱨ ᱮᱱᱟ᱾ ᱥᱟᱱᱟᱢ ᱠᱚᱵᱚᱱ ᱵᱟᱲᱟᱭ ᱜᱮᱭᱟ, ᱵᱷᱟᱨᱚᱛ ᱫᱤᱥᱚᱢ ᱨᱮ ᱯᱨᱚᱛᱷᱚᱢ ᱟᱹᱫᱤᱵᱟᱹᱥᱤ ᱩᱜᱨᱚᱯᱚᱱᱛᱷᱤ ᱥᱚᱝᱜᱚᱴᱷᱚᱱ ᱫᱚ ᱵᱮᱱᱟᱣ ᱞᱮᱱᱟ ᱟᱥᱟᱢ ᱨᱮ, ᱟᱨ ᱚᱱᱟ ᱥᱚᱝᱜᱚᱴᱷᱚᱱ ᱢᱮᱱ ᱞᱮᱠᱷᱟᱱ ᱫᱚ ᱟᱹᱫᱤᱵᱟᱹᱥᱤ ᱠᱳᱵᱨᱟ ᱢᱤᱞᱤᱴᱟᱨᱤ ᱚᱯᱷ ᱟᱥᱟᱢ, ᱟᱠᱢᱟ ᱥᱚᱝᱜᱚᱴᱷᱚᱱ ᱟᱨ ᱵᱤᱨᱥᱟ ᱠᱚᱢᱟᱱᱰᱳ ᱯᱷᱳᱨᱥ, ᱱᱚᱣᱟ ᱛᱟᱦᱮᱸ ᱠᱟᱱᱟ᱾ ᱢᱮᱱᱠᱷᱟᱱ ᱱᱚᱣᱟ ᱨᱮᱱ ᱩᱱᱠᱤᱱ ᱵᱟᱱᱟᱨ ᱨᱟᱹᱥᱤᱭᱟᱹ ᱠᱤᱱ ᱛᱟᱦᱮᱸ ᱠᱟᱱᱟ ᱟᱨ ᱩᱱᱠᱤᱱ ᱟᱹᱰᱤ ᱫᱤᱱ ᱟᱱᱫᱳᱞᱚᱱ ᱠᱟᱛᱮᱫ ᱟᱨ ᱩᱱᱠᱤᱱ ᱫᱚ ᱚᱱᱟ ᱨᱮ ᱛᱟᱦᱮᱸ ᱠᱟᱛᱮᱫ ᱯᱷᱩᱴᱵᱚᱞ ᱠᱷᱮᱞᱳᱰ ᱫᱚ ᱟᱹᱰᱤ ᱪᱟᱢᱯᱤᱭᱟᱱ ᱠᱤᱱ ᱛᱟᱦᱮᱸ ᱠᱟᱱᱟ᱾ ᱟᱹᱰᱤ ᱡᱮ ᱚᱱᱟ ᱟᱹᱛᱩ ᱴᱚᱴᱷᱟ ᱥᱮ ᱱᱚᱣᱟ ᱮᱞᱟᱠᱟ ᱠᱷᱚᱱ ᱩᱱᱠᱤᱱ ᱟᱹᱰᱤ ᱛᱟᱹᱯᱤᱥ ᱠᱤᱱ ᱠᱷᱮᱞᱟᱭᱮᱫ ᱠᱟᱱ ᱛᱟᱦᱮᱱᱟ ᱟᱨ ᱩᱱᱠᱤᱱ ᱟᱹᱰᱤ ᱫᱚᱢ ᱚᱱᱠᱟᱱᱟᱜ ᱴᱨᱚᱯᱷᱤ ᱠᱚ ᱠᱤᱱ ᱡᱤᱛᱠᱟᱹᱨ ᱟᱹᱜᱩ ᱟᱠᱟᱫᱼᱟ ᱟᱠᱚᱣᱟᱜ ᱴᱤᱢ ᱠᱷᱚᱱ᱾ ᱟᱫᱚ ᱩᱱᱠᱤᱱ ᱠᱚᱲᱟ ᱥᱚᱝᱜᱚᱴᱷᱚᱱ ᱨᱮ ᱛᱟᱦᱮᱸ ᱠᱟᱛᱮ ᱚᱱᱟ ᱠᱤᱱ ᱠᱷᱮᱞ ᱞᱮᱫᱟ ᱟᱨ ᱥᱚᱝᱜᱚᱴᱷᱚᱱ ᱟᱹᱰᱤ ᱜᱟᱱ ᱛᱟᱦᱮᱸ ᱠᱟᱛᱮ 24 ᱡᱟᱱᱩᱣᱟᱨᱤ ᱨᱮ ᱚᱱᱟ ᱥᱤᱡᱽ ᱯᱷᱟᱭᱟᱨ ᱦᱩᱭᱮᱱᱟ, ᱚᱥᱛᱨᱚ ᱥᱚᱢᱵᱚᱨᱚᱱ ᱦᱩᱭᱮᱱᱟ, ᱩᱱ ᱨᱮ ᱫᱷᱟᱹᱨᱤᱡ ᱩᱱᱠᱤᱱ ᱠᱚᱲᱟ ᱫᱚᱠᱤᱱ ᱛᱟᱦᱮᱸ ᱠᱟᱱ ᱜᱮᱭᱟ᱾ ᱟᱹᱰᱤ ᱱᱟᱭ ᱱᱟᱯᱟᱭ ᱛᱮᱜᱮ ᱠᱤᱱ ᱛᱟᱦᱮᱸ ᱠᱟᱱᱟ, ᱢᱮᱱᱠᱷᱟᱱ ᱩᱱᱠᱤᱱ ᱠᱚᱲᱟ ᱛᱷᱚᱲᱟ ᱫᱤᱱ ᱛᱟᱭᱚᱢ ᱠᱷᱟᱱ ᱜᱮ ᱩᱱᱠᱤᱱ ᱫᱚᱠᱤᱱ ᱵᱚᱸᱜᱟ ᱛᱟᱞᱟᱭᱮᱱᱟ᱾ ᱟᱨ ᱵᱚᱸᱜᱟ ᱛᱟᱞᱟᱭᱮᱱ ᱠᱷᱟᱹᱛᱤᱨ ᱛᱮᱜᱮ ᱚᱱᱟ ᱴᱚᱴᱷᱟ ᱨᱮᱱ ᱡᱟᱦᱟᱸ ᱫᱚ ᱟᱠᱚᱨᱮᱱ ᱜᱷᱟᱨᱚᱸᱡᱽ ᱨᱮᱱ ᱟᱨ ᱚᱱᱟ ᱴᱚᱴᱷᱟ ᱨᱮᱱ ᱥᱮ ᱡᱟᱦᱟᱸ ᱫᱚ ᱩᱱᱠᱤᱱ ᱫᱚ 56 ᱵᱮᱴᱟᱞᱤᱭᱚᱱ ᱟᱱᱰᱟᱨ ᱨᱮᱦᱚᱸ, ᱡᱟᱦᱟᱸ ᱫᱚ ᱩᱱᱤ ᱠᱮᱱᱴᱟᱨ ᱥᱚᱨᱮᱱ ᱮ ᱛᱟᱦᱮᱸ ᱠᱟᱱᱟ ᱟᱨ ᱢᱤᱫᱴᱮᱱ ᱢᱚᱝᱜᱚᱞ ᱦᱟᱸᱥᱫᱟ, ᱩᱱᱤ ᱫᱚ ᱵᱤᱨᱥᱟ ᱠᱚᱢᱟᱱᱰᱳ ᱨᱮᱱ ᱯᱷᱳᱨᱥ, ᱵᱤᱨᱥᱟ ᱠᱚᱢᱟᱱᱰᱳ ᱯᱷᱳᱨᱥ ᱨᱮᱱ ᱢᱚᱝᱜᱚᱞ ᱦᱟᱸᱥᱫᱟ ᱟᱨ ᱠᱮᱱᱴᱟᱨ ᱥᱚᱨᱮᱱ ᱫᱚ ᱟᱠᱢᱟ ᱥᱚᱝᱜᱚᱴᱷᱚᱱ ᱨᱮᱱ᱾ ᱛᱚ ᱱᱩᱠᱤᱱ ᱞᱟᱦᱟ ᱛᱟᱭᱚᱢ ᱞᱟᱦᱟ ᱛᱟᱭᱚᱢ ᱚᱱᱠᱟ ᱠᱤᱱ ᱜᱩᱨ ᱮᱱᱟ ᱟᱨ ᱩᱱᱠᱤᱱ ᱧᱩᱛᱩᱢ ᱛᱮᱜᱮ ᱚᱸᱰᱮᱱ ᱠᱚ ᱟᱛᱳ ᱦᱚᱲ ᱢᱤᱞᱟᱹᱣ ᱠᱟᱛᱮᱫ ᱩᱱᱠᱩ ᱜᱷᱟᱨᱚᱸᱡᱽ ᱨᱮᱱ ᱠᱚ ᱡᱚᱛᱚ ᱥᱚᱞᱦᱟ ᱠᱟᱛᱮᱫ ᱩᱱᱠᱤᱱ ᱧᱩᱛᱩᱢ ᱛᱮ ᱢᱤᱫᱴᱮᱱ ᱯᱷᱩᱴᱵᱚᱞ ᱠᱷᱮᱞᱳᱰ ᱦᱮᱯᱨᱟᱣ ᱠᱚ ᱟᱲᱟᱜ ᱠᱮᱫᱟ᱾ ᱟᱨ ᱚᱱᱟ ᱠᱷᱮᱞᱳᱰ ᱦᱮᱯᱨᱟᱣ ᱠᱚ ᱟᱲᱟᱜ ᱞᱮᱫᱟ, ᱢᱮᱱᱠᱷᱟᱱ ᱚᱱᱟᱨᱮ ᱡᱟᱦᱟᱸ ᱫᱚ ᱴᱨᱚᱯᱷᱤ ᱠᱚ ᱠᱤᱨᱤᱧ ᱞᱮᱫᱟ, ᱥᱤᱞ ᱠᱟᱯ ᱵᱟᱝ ᱛᱟᱦᱮᱸ ᱠᱟᱱᱟ, ᱴᱨᱚᱯᱷᱤ ᱠᱚ ᱛᱟᱦᱮᱸ ᱠᱟᱱᱟ ᱟᱨ ᱡᱟᱦᱟᱸ ᱫᱚ ᱢᱮᱰᱮᱞ ᱠᱚ ᱛᱟᱦᱮᱸ ᱠᱟᱱᱟ, ᱚᱠᱚᱭ ᱫᱚ ᱵᱮᱥᱴ ᱯᱞᱮᱭᱟᱨ ᱩᱱᱠᱩ ᱫᱚ ᱢᱮᱰᱮᱞ ᱠᱚ ᱮᱢᱟ ᱠᱚᱣᱟ ᱟᱨ ᱡᱟᱦᱟᱸᱭ ᱠᱚ ᱦᱟᱨᱟᱜ ᱡᱤᱛᱟᱹᱜ ᱩᱱᱠᱩ ᱫᱚ ᱴᱨᱚᱯᱷᱤ ᱠᱚ ᱮᱢᱟ ᱠᱚᱣᱟ᱾ ᱢᱮᱱᱠᱷᱟᱱ ᱚᱱᱟᱨᱮ ᱟᱨᱦᱚᱸ ᱪᱮᱫ ᱛᱟᱦᱮᱸ ᱠᱟᱱᱟ? ᱚᱱᱟ ᱠᱟᱛᱷᱟ ᱨᱮᱱᱟᱜ ᱯᱩᱨᱟᱹ ᱠᱟᱹᱦᱱᱤᱧ ᱞᱟᱹᱭ ᱟᱯᱮ ᱠᱟᱱᱟ, ᱯᱩᱨᱟᱹ ᱰᱤᱴᱮᱞ ᱤᱧ ᱞᱟᱹᱭ ᱟᱯᱮ ᱠᱟᱱᱟ ᱱᱟᱦᱟᱜ, ᱚᱸᱰᱮ ᱪᱮᱫ ᱪᱟᱞᱟᱣ ᱠᱟᱱᱟ ᱢᱮᱱᱛᱮ ᱥᱮ ᱪᱮᱫ ᱞᱮᱠᱟᱱᱟᱜ ᱚᱸᱰᱮᱱᱟᱜ ᱦᱩᱭ ᱯᱟᱨᱚᱢᱮᱱᱟ᱾ ᱪᱮᱫᱟᱜ ᱡᱮ ᱚᱸᱰᱮ ᱟᱨᱦᱚᱸ ᱛᱟᱦᱮᱸ ᱠᱟᱱᱟ ᱩᱱᱠᱩ ᱯᱞᱮᱭᱟᱨ ᱠᱚ, ᱡᱟᱦᱟᱸᱭ ᱠᱚ ᱡᱤᱛᱠᱟᱹᱨᱚᱜᱼᱟ ᱟᱨ ᱦᱟᱨᱟᱜ ᱠᱚ, ᱚᱱᱟ ᱴᱨᱚᱯᱷᱤ ᱢᱟ ᱛᱟᱦᱮᱸ ᱠᱟᱱ ᱜᱮ, ᱥᱮ ᱚᱱᱟ ᱢᱮᱰᱮᱞ ᱢᱟ ᱛᱟᱦᱮᱸ ᱠᱟᱱ ᱜᱮ, ᱢᱮᱱᱠᱷᱟᱱ ᱚᱱᱟ ᱨᱮ ᱟᱨᱦᱚᱸ ᱛᱟᱦᱮᱸ ᱠᱟᱱᱟ ᱪᱮᱫ? ᱯᱨᱟᱭᱤᱡᱽ ᱢᱟᱱᱤ ᱛᱟᱦᱮᱸ ᱠᱟᱱᱟ᱾ ᱚᱠᱚᱭ ᱠᱚ ᱡᱤᱛᱠᱟᱹᱨᱚᱜᱼᱟ ᱩᱱᱠᱩ ᱫᱚ 3000 ᱴᱟᱠᱟ ᱠᱚ ᱧᱟᱢᱟ, ᱟᱨ ᱚᱠᱚᱭ ᱠᱚ ᱦᱟᱨᱟᱜᱼᱟ ᱩᱱᱠᱩ ᱫᱚ 2500 ᱴᱟᱠᱟ ᱠᱚ ᱧᱟᱢᱟ᱾ ᱛᱚ ᱚᱱᱠᱟ, ᱢᱮᱱᱠᱷᱟᱱ ᱥᱟᱹᱨᱤ ᱠᱟᱛᱷᱟ ᱠᱟᱱ ᱜᱮᱭᱟ ᱱᱚᱣᱟ, ᱩᱱᱠᱩ ᱡᱟᱦᱟᱸ ᱫᱚ ᱚᱱᱟ ᱢᱮᱢᱳᱨᱤᱭᱟᱞ ᱯᱷᱩᱴᱵᱚᱞ ᱠᱷᱮᱞᱳᱰ ᱦᱮᱯᱨᱟᱣ ᱡᱟᱦᱟᱸ ᱠᱚ ᱟᱲᱟᱜ ᱞᱮᱫ, ᱚᱱᱟᱨᱮ ᱯᱨᱟᱭᱤᱡᱽ ᱢᱟᱱᱤ ᱞᱮᱠᱟᱛᱮ ᱚᱱᱟ ᱠᱚ ᱫᱚᱦᱚ ᱞᱮᱫᱟ 3500 ᱟᱨ 2500 ᱴᱟᱠᱟ᱾ ᱢᱮᱱᱠᱷᱟᱱ ᱚᱱᱟ ᱠᱷᱮᱞᱳᱰ ᱦᱮᱯᱨᱟᱣ ᱟᱹᱰᱤ ᱱᱟᱭ ᱟᱨ ᱱᱟᱯᱟᱭ ᱛᱮᱠᱚ ᱯᱟᱨᱚᱢ ᱠᱮᱫᱟ, ᱪᱮᱫᱟᱜ ᱡᱮ ᱵᱟᱨ ᱫᱤᱱ ᱚᱱᱟ ᱠᱷᱮᱞᱟ ᱛᱟᱦᱮᱸ ᱠᱟᱱᱟ, ᱵᱟᱨ ᱫᱤᱱᱤᱭᱟᱹ ᱠᱷᱮᱞᱟ ᱛᱟᱦᱮᱸ ᱠᱟᱱᱟ᱾ ᱯᱨᱚᱛᱷᱚᱢ ᱦᱤᱞᱳᱜ ᱠᱚ ᱮᱛᱚᱦᱚᱵ ᱠᱮᱫᱟ ᱟᱨ ᱩᱱᱠᱩ ᱡᱟᱦᱟᱸ ᱴᱟᱭᱥᱤᱯ ᱠᱚ ᱵᱮᱱᱟᱣ ᱞᱮᱫᱟ, ᱮᱢ ᱦᱟᱹᱴᱤᱧᱟᱫ ᱠᱚᱣᱟ ᱠᱚ, ᱟᱨ ᱚᱱᱟ ᱡᱟᱦᱟᱸ ᱠᱚ ᱜᱷᱳᱥᱱᱟ ᱞᱮᱫᱟ ᱡᱮ ᱡᱟᱦᱟᱸᱭ ᱠᱚ ᱡᱩᱫᱤ ᱠᱚ ᱡᱚᱭᱮᱱᱟ, 350 ᱴᱟᱠᱟ ᱮᱢᱚᱜ ᱡᱟᱹᱨᱩᱲ ᱠᱚᱣᱟ, ᱟᱨ ᱵᱟᱝᱠᱷᱟᱱ ᱫᱚ ᱵᱟᱝ ᱦᱩᱭᱩᱜᱼᱟ᱾ ᱟᱨ ᱡᱚᱭᱮᱱ ᱛᱟᱭᱚᱢ ᱨᱮ ᱡᱟᱦᱟᱸ ᱫᱚ ᱠᱷᱮᱞᱳᱰ ᱦᱩᱭᱱᱟ ᱞᱟᱦᱟ ᱦᱤᱞᱳᱜ ᱦᱚᱸ, ᱢᱮᱱᱠᱷᱟᱱ ᱛᱮᱦᱮᱧ ᱫᱚ ᱯᱷᱟᱭᱱᱟᱞ ᱠᱷᱮᱞᱳᱰ ᱦᱩᱭᱱᱟ, ᱟᱨ ᱯᱷᱟᱭᱱᱟᱞ ᱠᱷᱮᱞᱳᱰ ᱨᱮ ᱟᱹᱰᱤᱜᱟᱱ ᱠᱚ ᱠᱷᱮᱞᱳᱰ ᱮᱱᱟ, ᱞᱟᱥᱴ ᱨᱮ ᱠᱚ ᱧᱩᱨ ᱧᱟᱢ ᱮᱱᱟ ᱵᱟᱨ ᱴᱤᱢ᱾ ᱟᱨ ᱚᱱᱟ ᱚᱠᱛᱮ ᱨᱮ ᱡᱚᱠᱷᱚᱱ ᱵᱟᱨ ᱴᱤᱢ ᱠᱚ ᱧᱩᱨ ᱧᱟᱢ ᱮᱱᱟ, ᱩᱱᱠᱩ ᱠᱚ ᱠᱷᱮᱞᱳᱰ ᱠᱮᱫᱟ ᱠᱚ, ᱯᱷᱟᱭᱱᱟᱞ ᱨᱮ ᱩᱱᱠᱩᱣᱟᱜ ᱠᱷᱮᱞᱳᱰ ᱦᱩᱭᱱᱟ᱾ ᱦᱩᱭ ᱠᱟᱛᱮᱫ ᱡᱟᱦᱟᱱᱟᱜ ᱩᱱᱠᱩ ᱫᱚ ᱯᱨᱟᱭᱤᱡᱽ ᱠᱚ ᱮᱢᱟᱣ ᱠᱚᱣᱟ ᱱᱟᱦᱟᱜ, ᱡᱟᱦᱟᱸ ᱫᱚ ᱴᱨᱚᱯᱷᱤ ᱠᱚ ᱮᱢᱟᱣ ᱠᱚᱣᱟ ᱱᱟᱦᱟᱜ, ᱥᱮ ᱚᱱᱟ ᱯᱨᱟᱭᱤᱡᱽ ᱢᱟᱱᱤ ᱠᱚ ᱮᱢᱟᱣ ᱠᱚᱣᱟ᱾ ᱢᱮᱱᱠᱷᱟᱱ ᱚᱱᱟ ᱞᱟᱦᱟ ᱪᱮᱫ ᱦᱩᱭᱱᱟ, ᱚᱱᱟᱧ ᱞᱟᱹᱭ ᱯᱮ ᱠᱟᱱᱟ ᱱᱟᱦᱟᱜ, ᱟᱹᱰᱤ ᱢᱚᱡᱽ ᱛᱮ ᱟᱸᱡᱚᱢ ᱛᱟᱵᱚᱱ ᱯᱮ᱾ ᱚᱸᱰᱮ ᱟᱨᱦᱚᱸ ᱢᱤᱫ ᱜᱚᱢᱠᱮ ᱠᱚ ᱥᱮᱴᱮᱨ ᱮᱱᱟ, ᱥᱮ ᱟᱨ ᱢᱤᱫ ᱫᱚᱞ ᱨᱮᱱ ᱠᱚ ᱥᱮᱴᱮᱨ ᱮᱱᱟ᱾ ᱢᱮᱱᱠᱷᱟᱱ ᱩᱱᱠᱩ ᱠᱚ ᱦᱮᱡ ᱮᱱᱟ, ᱟᱨ ᱚᱱᱟ ᱦᱮᱡ ᱠᱟᱛᱮᱫ ᱩᱱᱠᱩ ᱚᱸᱰᱮ ᱱᱚᱣᱟ ᱠᱟᱛᱷᱟ ᱠᱚ ᱨᱚᱲ ᱠᱮᱫᱟ ᱡᱮ ᱱᱩᱠᱩ ᱛᱤᱱᱟᱹᱜ ᱠᱚ ᱡᱚᱭᱮᱱ ᱞᱮᱫᱟ, ᱚᱸᱰᱮ ᱠᱚ ᱞᱟᱹᱭᱟᱫ ᱠᱚᱣᱟ 16 ᱡᱚᱱ, 16ᱴᱤ ᱴᱤᱢ, ᱢᱟᱱᱮ ᱟᱴ ᱡᱚᱲᱟ᱾ ᱛᱚ ᱚᱸᱰᱮ ᱩᱱᱠᱩ ᱠᱚ ᱢᱮᱱ ᱠᱮᱫᱟ, "ᱱᱩᱠᱩ ᱴᱟᱠᱟ ᱨᱩᱣᱟᱹᱲ ᱠᱟᱛᱟ ᱠᱚᱯᱮ᱾" ᱩᱱ ᱥᱚᱢᱚᱭ ᱠᱚᱢᱤᱴᱤ ᱨᱮᱱ ᱠᱚ ᱪᱤᱱᱛᱟᱹᱭᱮᱱᱟ, "ᱟᱨᱮ, ᱱᱚᱣᱟ ᱫᱚ ᱚᱠᱟ ᱞᱮᱠᱟᱱᱟᱜ ᱠᱟᱛᱷᱟ ᱦᱩᱭᱱᱟ? ᱴᱟᱠᱟ ᱨᱩᱣᱟᱹᱲ ᱡᱟᱹᱨᱩᱲ ᱠᱟᱱᱟ᱾" ᱢᱮᱱᱠᱷᱟᱱ ᱢᱤᱫ ᱠᱚᱢᱟ ᱦᱟᱨᱟᱣ ᱠᱟᱛᱮ ᱩᱱᱠᱩ ᱠᱚ ᱪᱟᱞᱟᱣ ᱮᱱᱟ, ᱟᱨ ᱚᱠᱚᱭ ᱠᱚ ᱞᱟᱦᱟ ᱥᱮᱫ ᱠᱚ ᱛᱟᱦᱮᱸ ᱠᱟᱱᱟ, ᱯᱷᱟᱭᱱᱟᱞ ᱨᱮᱠᱚ ᱡᱤᱛᱠᱟᱹᱨ, ᱩᱱᱠᱩ ᱢᱮᱱᱟᱜ ᱠᱚᱣᱟ, ᱩᱱᱠᱩ ᱦᱟᱨᱟᱣ ᱠᱚᱢᱟ ᱠᱚ ᱪᱟᱞᱟᱣ ᱪᱟᱵᱟᱭᱮᱱᱟ᱾ ᱢᱮᱱᱠᱷᱟᱱ ᱚᱸᱰᱮ ᱠᱟᱛᱷᱟ ᱦᱩᱭᱱᱟ, ᱩᱱᱠᱩ ᱛᱤᱱᱟᱹᱜ ᱠᱚ ᱡᱚᱭᱮᱱ ᱞᱮᱫ, ᱩᱱᱠᱩ ᱫᱚ ᱴᱟᱠᱟ ᱨᱩᱣᱟᱹᱲ ᱠᱟᱛᱟ ᱠᱚ ᱦᱩᱭᱩᱜᱼᱟ᱾ ᱛᱚ ᱱᱚᱰᱮ ᱟᱹᱰᱤ ᱢᱟᱨᱟᱝ ᱦᱩᱫᱤᱥ ᱨᱮᱭᱟᱜ ᱠᱟᱛᱷᱟ ᱦᱩᱭᱱᱟ ᱱᱚᱰᱮ, ᱡᱮ ᱴᱟᱠᱟ ᱡᱩᱫᱤ ᱨᱩᱣᱟᱹᱲ ᱠᱟᱛᱟ ᱠᱚ ᱦᱩᱭᱩᱜᱼᱟ, ᱟᱨ ᱱᱚᱣᱟ ᱵᱟᱵᱚᱱ ᱧᱮᱞ ᱵᱟᱲᱟ ᱟᱠᱟᱫ ᱱᱚᱝᱠᱟ ᱢᱟ᱾ ᱟᱨ ᱚᱸᱰᱮ ᱤᱧ ᱦᱚᱸ ᱡᱟᱦᱟᱸ ᱫᱚ ᱚᱸᱰᱮ ᱨᱤᱯᱳᱨᱴᱤᱝ ᱥᱚᱢᱚᱭ ᱤᱧ ᱛᱟᱦᱮᱸ ᱠᱟᱱᱟ, ᱡᱟᱦᱟᱸ ᱫᱚ ᱠᱮᱢᱮᱨᱟᱧ ᱛᱟᱦᱮᱸ ᱠᱟᱱᱟ, ᱟᱨ ᱩᱱ ᱥᱚᱢᱚᱭ ᱨᱮ ᱩᱱᱠᱩ ᱠᱚ ᱡᱟᱦᱟᱸ ᱠᱚ ᱟᱛᱟᱝ ᱟᱫᱮ ᱞᱮᱫ ᱠᱚ ᱯᱮᱲᱟ ᱠᱚ, ᱩᱱᱠᱩ ᱟᱹᱰᱤ ᱢᱚᱡᱽ ᱠᱚ ᱥᱟᱨᱦᱟᱣ ᱠᱮᱫ ᱠᱚᱣᱟ, ᱩᱱᱠᱩ ᱩᱯᱨᱩᱢ ᱠᱚ ᱩᱫᱩᱜ ᱠᱮᱫ ᱛᱟᱠᱚᱣᱟ, ᱥᱟᱶᱛᱮ ᱤᱧ ᱦᱚᱸᱠᱚ ᱩᱯᱨᱩᱢ ᱛᱚᱨᱟ ᱠᱤᱫᱤᱧᱟ᱾ ᱟᱫᱚ ᱚᱸᱰᱮ ᱩᱱᱟᱹᱜ ᱢᱚᱡᱽ ᱜᱟᱞᱢᱟᱨᱟᱣ ᱛᱟᱭᱚᱢ, ᱩᱯᱨᱩᱢ ᱛᱟᱭᱚᱢ, ᱛᱤᱱᱨᱮ ᱩᱱᱠᱩ ᱠᱚ ᱵᱷᱟᱨ ᱟᱫ ᱠᱚᱣᱟ ᱡᱮ ᱱᱚᱣᱟ ᱯᱷᱩᱴᱵᱚᱞ ᱠᱷᱮᱞᱳᱰ ᱢᱟ ᱦᱩᱭᱱᱟ, ᱯᱷᱟᱭᱱᱟᱞ ᱢᱟ ᱦᱩᱭᱱᱟ, ᱟᱫᱚ ᱢᱟ ᱱᱤᱛᱚᱜ ᱫᱚ ᱟᱯᱮ ᱱᱚᱣᱟ ᱨᱮ ᱢᱤᱫ ᱵᱟᱨ ᱠᱟᱛᱷᱟ ᱨᱚᱲᱟᱜ ᱯᱮ, ᱚᱱᱠᱟ ᱠᱚ ᱵᱷᱟᱨ ᱟᱫ ᱠᱚᱣᱟ᱾ ᱛᱚ ᱚᱱᱟ ᱚᱠᱛᱮ ᱨᱮ ᱢᱤᱫ ᱦᱚᱲ ᱡᱟᱦᱟᱸᱭ ᱠᱚ ᱵᱷᱟᱨ ᱟᱫᱮᱭᱟ, ᱛᱚ ᱩᱱᱤ ᱱᱚᱣᱟ ᱠᱟᱛᱷᱟᱭ ᱢᱮᱱ ᱠᱮᱫᱟ ᱡᱮ ᱛᱤᱱᱟᱹᱜ ᱴᱤᱢ ᱠᱚ ᱡᱚᱭᱮᱱ ᱞᱮᱫᱟ᱾ ᱛᱚ ᱠᱚᱢᱤᱴᱤ ᱨᱮᱱ ᱠᱚ ᱞᱟᱹᱭ ᱠᱮᱫᱟ 16 ᱡᱚᱱ᱾ ᱛᱚ ᱩᱱᱤ ᱢᱮᱛᱟᱜ ᱠᱚᱣᱟ, ᱱᱩᱠᱩ ᱡᱚᱛᱚ ᱨᱩᱣᱟᱹᱲ ᱠᱟᱛᱟ ᱠᱚᱯᱮ᱾ ᱟᱫᱚ ᱛᱮᱦᱮᱧ ᱱᱚᱣᱟ ᱠᱟᱛᱷᱟ ᱯᱩᱥᱴᱟᱹᱣ ᱛᱤᱧ ᱞᱟᱹᱭ ᱯᱮᱭᱟ, ᱱᱩᱠᱩ ᱨᱩᱣᱟᱹᱲ ᱨᱮᱭᱟᱜ ᱢᱟᱨᱟᱝ ᱠᱟᱛᱷᱟ ᱫᱚ ᱱᱚᱣᱟ ᱠᱟᱱᱟ ᱡᱮ ᱡᱟᱦᱟᱸᱭ ᱚᱸᱰᱮ ᱠᱚ ᱥᱮᱴᱮᱨ ᱞᱮᱱ, ᱩᱱᱠᱩ ᱫᱚᱠᱚ ᱦᱩᱭᱩᱜ ᱠᱟᱱᱟ ᱡᱟᱦᱟᱸ ᱫᱚ ᱱᱤᱛᱚᱜ ᱨᱟᱱᱤᱝ ᱜᱚᱵᱷᱚᱨᱱᱢᱮᱱᱴ, ᱨᱟᱱᱤᱝ ᱜᱚᱵᱷᱚᱨᱱᱢᱮᱱᱴ ᱡᱟᱦᱟᱸ ᱫᱚ ᱵᱤᱴᱤᱟᱨ ᱥᱚᱨᱠᱟᱨ, ᱤᱭᱩᱯᱤᱯᱤᱮᱞ ᱫᱚᱞ ᱨᱮᱱ, ᱨᱟᱡᱽᱱᱤᱛᱤᱠ ᱫᱚᱞ ᱨᱮᱱ, ᱵᱤᱴᱤᱟᱨ ᱥᱚᱨᱠᱟᱨ ᱨᱮᱱ ᱩᱱᱠᱩ ᱫᱚᱠᱚ ᱛᱟᱦᱮᱸ ᱠᱟᱱᱟ᱾ ᱟᱨ ᱩᱱᱠᱩ ᱫᱚ ᱚᱸᱰᱮ ᱠᱚ ᱥᱮᱴᱮᱨ ᱞᱮᱱᱟ ᱚᱱᱟ ᱠᱷᱮᱞᱳᱰ ᱦᱮᱯᱨᱟᱣ ᱴᱟᱺᱰᱤ ᱨᱮ᱾ ᱟᱨ ᱩᱱᱠᱩ ᱫᱚ ᱱᱚᱣᱟ ᱠᱟᱛᱷᱟ ᱠᱚ ᱢᱮᱱ ᱠᱮᱫᱟ, ᱡᱟᱦᱟᱸ ᱛᱤᱱᱟᱹᱜ ᱱᱩᱠᱩ ᱠᱚ ᱡᱚᱭᱮᱱ ᱞᱮᱫ, ᱱᱩᱠᱩ ᱱᱚᱣᱟ ᱴᱟᱠᱟ ᱮᱢ ᱠᱟᱛᱟ ᱠᱚᱯᱮ ᱟᱨ ᱱᱚᱣᱟ ᱴᱟᱠᱟ ᱟᱞᱮ ᱞᱮ ᱵᱚᱦᱚᱱᱟ, ᱟᱯᱮ ᱠᱚᱢᱤᱴᱤ ᱨᱮᱱ ᱟᱞᱮ ᱞᱮ ᱮᱢᱟ ᱯᱮᱭᱟ, ᱢᱮᱱᱠᱷᱟᱱ ᱩᱱᱠᱩ ᱨᱩᱣᱟᱹᱲ ᱠᱟᱛᱟ ᱠᱚᱯᱮ᱾ ᱟᱨ ᱱᱚᱣᱟ ᱦᱚᱸᱠᱚ ᱢᱮᱛᱟᱜ ᱠᱚᱣᱟ, ᱚᱸᱰᱮ ᱠᱚ ᱨᱚᱲ ᱛᱚᱨᱟ ᱠᱮᱫᱟ ᱠᱚ ᱡᱮ ᱛᱮᱦᱮᱧ ᱱᱚᱣᱟ ᱟᱯᱮ ᱡᱮ ᱠᱷᱮᱞᱳᱰ ᱯᱮ ᱦᱩᱭ ᱦᱚᱪᱚ ᱠᱮᱫ, ᱱᱚᱣᱟ ᱫᱚ ᱟᱞᱮ ᱟᱹᱰᱤ ᱟᱸᱴ ᱞᱮ ᱠᱩᱥᱤᱭᱮᱱᱟ, ᱥᱮ ᱱᱚᱝᱠᱟ ᱜᱮ ᱟᱯᱮ ᱠᱷᱮᱞᱳᱰ ᱦᱚᱪᱚ ᱠᱚᱯᱮ, ᱥᱮ ᱱᱚᱣᱟ ᱜᱮ ᱢᱤᱫᱴᱮᱱ ᱟᱹᱰᱤ ᱢᱚᱡᱽ ᱯᱮ ᱠᱟᱹᱢᱤ ᱠᱮᱫᱟ᱾ ᱪᱮᱫᱟᱜ ᱡᱮ ᱦᱟᱨᱟ ᱨᱟᱠᱟᱵᱚᱜ ᱠᱟᱱ ᱡᱩᱣᱟᱹᱱ ᱠᱚ ᱵᱟᱠᱷᱨᱟ ᱛᱮ ᱟᱯᱮ ᱟᱹᱰᱤ ᱢᱚᱡᱽ ᱯᱮ ᱦᱩᱫᱤᱥ ᱠᱮᱫᱟ, ᱥᱮ ᱵᱤᱴᱤᱟᱨ ᱥᱚᱨᱠᱟᱨ ᱱᱚᱣᱟ ᱫᱚ ᱥᱮ ᱟᱞᱮ ᱜᱚᱵᱷᱚᱨᱱᱢᱮᱱᱴ ᱱᱟᱠᱷᱟ ᱠᱷᱚᱱ ᱟᱹᱰᱤ ᱟᱸᱴ ᱞᱮ ᱥᱟᱨᱦᱟᱣ ᱠᱮᱫ ᱯᱮᱭᱟ ᱟᱨ ᱟᱹᱰᱤ ᱨᱟᱹᱥᱠᱟᱹ ᱞᱮ ᱟᱹᱭᱠᱟᱹᱣ ᱠᱮᱫᱟ, ᱚᱱᱛᱚᱨ ᱠᱷᱚᱱ ᱟᱯᱮ ᱞᱮ ᱥᱟᱯᱳᱨᱴ ᱟᱫ ᱯᱮᱭᱟ, ᱚᱱᱛᱚᱨ ᱠᱷᱚᱱ ᱫᱟᱭᱟ ᱞᱮ ᱟᱹᱭᱠᱟᱹᱣ ᱠᱮᱫᱟ, ᱪᱮᱫᱟᱜ ᱟᱯᱮ ᱱᱩᱱᱟᱹᱜ ᱢᱚᱡᱽ ᱢᱤᱫᱴᱮᱱ ᱵᱟᱨ ᱦᱚᱲ ᱠᱤᱱ ᱜᱩᱨ ᱱᱟ, ᱩᱱᱠᱤᱱ ᱥᱚᱝᱜᱚᱴᱷᱚᱱ ᱨᱮᱠᱤᱱ ᱛᱟᱦᱮᱸ ᱠᱟᱱᱟ, ᱩᱱᱠᱤᱱ ᱡᱟᱹᱛ ᱨᱮᱭᱟᱜ ᱢᱤᱫᱴᱮᱱ ᱠᱤᱱ ᱠᱟᱹᱢᱤ ᱞᱮᱫᱟ, ᱥᱮ ᱩᱱᱠᱤᱱ ᱦᱚᱸ ᱯᱷᱩᱴᱵᱚᱞ ᱯᱞᱮᱭᱟᱨ ᱠᱤᱱ ᱛᱟᱦᱮᱸ ᱠᱟᱱᱟ᱾ ᱟᱨ ᱩᱱᱠᱤᱱ ᱜᱩᱨ ᱮᱱ ᱠᱷᱟᱹᱛᱤᱨ ᱛᱮᱦᱮᱧ ᱟᱯᱮ ᱜᱩᱨ ᱢᱟᱦᱟ ᱧᱩᱛᱩᱢ ᱛᱮ ᱛᱮᱦᱮᱧ ᱯᱷᱩᱴᱵᱚᱞ ᱠᱷᱮᱞᱳᱰ ᱦᱮᱯᱨᱟᱣ ᱯᱮ ᱦᱩᱭ ᱦᱚᱪᱚ ᱠᱮᱫᱟ, ᱢᱮᱱᱠᱷᱟᱱ ᱚᱱᱟ ᱠᱷᱟᱹᱛᱤᱨ ᱟᱞᱮ ᱵᱤᱴᱤᱟᱨ ᱥᱚᱨᱠᱟᱨ ᱥᱮᱫ ᱠᱷᱚᱱ ᱥᱮ ᱜᱚᱲᱚ ᱞᱮᱠᱟᱛᱮ ᱟᱞᱮ ᱞᱮ ᱜᱚᱲᱚ ᱟᱯᱮ ᱠᱟᱱᱟ᱾ ᱟᱯᱮ ᱩᱱᱠᱩ ᱡᱟᱦᱟᱸ ᱛᱤᱱᱟᱹᱜ ᱠᱚ ᱡᱚᱭᱮᱱ ᱞᱮᱫ ᱩᱱᱠᱩ ᱨᱩᱣᱟᱹᱲ ᱠᱟᱛᱟ ᱠᱚᱯᱮ, ᱟᱨ ᱟᱞᱮ ᱟᱯᱮ ᱚᱱᱟ ᱴᱤᱢ ᱨᱮᱱ ᱛᱤᱱᱟᱹᱜ ᱪᱟᱞᱟᱣ ᱠᱟᱱ ᱛᱟᱯᱮ ᱚᱱᱟ ᱞᱮ ᱨᱩᱣᱟᱹᱲ ᱠᱟᱛᱟ ᱯᱮᱭᱟ᱾ ᱛᱮᱦᱮᱧ ᱱᱚᱜᱼᱚ ᱱᱚᱣᱟ ᱠᱟᱱᱟ ᱢᱤᱫᱴᱮᱱ ᱢᱟᱨᱟᱝ ᱠᱟᱛᱷᱟ ᱫᱚᱧ ᱞᱟᱹᱭᱟᱫ ᱯᱮᱭᱟ ᱡᱮ ᱩᱱᱠᱩ 16 ᱡᱚᱱ, 16ᱴᱤ ᱴᱤᱢ ᱡᱟᱦᱟᱸ ᱠᱚ ᱛᱟᱦᱮᱸ ᱠᱟᱱ, 16 ᱡᱚᱱ ᱫᱚ ᱵᱟᱝ, 16ᱴᱤ ᱴᱤᱢ ᱡᱟᱦᱟᱸ ᱠᱚ ᱛᱟᱦᱮᱸ ᱠᱟᱱ, ᱩᱱᱠᱩ ᱚᱱᱟ ᱯᱚᱭᱥᱟ ᱠᱚ ᱨᱩᱣᱟᱹᱲᱟᱫ ᱠᱚᱣᱟ᱾ ᱟᱨ ᱚᱱᱟ ᱡᱟᱦᱟᱸ ᱛᱤᱱᱟᱹᱜ ᱪᱟᱞᱟᱣ ᱞᱮᱱ ᱛᱟᱠᱚᱣᱟ ᱟᱠᱚᱣᱟᱜ ᱠᱷᱚᱨᱚᱪ, ᱟᱨ ᱩᱱᱠᱩ ᱫᱚ ᱚᱱᱟ ᱠᱚ ᱮᱱᱛᱮᱫ ᱩᱱᱠᱩ ᱠᱚ ᱠᱚᱭ ᱡᱟᱣᱨᱟ ᱞᱮᱫ ᱠᱚᱣᱟ, ᱚᱱᱟ ᱠᱚ ᱨᱤᱴᱟᱨᱱ ᱠᱟᱜ ᱛᱟᱠᱚᱣᱟ ᱟᱨ ᱟᱠᱚ ᱫᱚ ᱚᱸᱰᱮ ᱠᱷᱚᱱ ᱠᱚ ᱮᱢᱟᱜ ᱠᱚᱣᱟ, ᱡᱟᱦᱟᱸᱭ ᱩᱱᱠᱩ ᱠᱚ ᱯᱮᱲᱟ ᱠᱚ ᱦᱮᱡ ᱞᱮᱱ, ᱡᱟᱦᱟᱸ ᱫᱚ ᱤᱭᱩᱯᱤᱯᱤᱮᱞ ᱨᱟᱡᱽᱱᱳᱭᱛᱤᱠ ᱫᱚᱞ ᱨᱮᱱ᱾ ᱟᱫᱚ ᱚᱱᱟᱛᱮ ᱟᱹᱰᱤ ᱟᱹᱰᱤ ᱥᱟᱨᱦᱟᱣ ᱛᱟᱦᱮᱱᱟ᱾ ᱟᱨᱦᱚᱸ ᱱᱚᱣᱟ ᱠᱚ ᱢᱮᱱ ᱠᱟᱫᱟ ᱡᱮ ᱱᱤᱭᱟᱹ ᱚᱠᱛᱮ ᱨᱮ ᱡᱮ ᱟᱯᱮ ᱱᱚᱣᱟ ᱯᱮ ᱦᱩᱫᱤᱥ ᱠᱮᱫᱟ, ᱟᱹᱰᱤ ᱢᱚᱡᱽ ᱦᱩᱭᱱᱟ, ᱟᱨᱦᱚᱸ ᱱᱚᱝᱠᱟ ᱜᱮ ᱦᱩᱫᱤᱥ ᱯᱮ, ᱥᱮ ᱱᱚᱝᱠᱟ ᱜᱮ ᱟᱨᱦᱚᱸ ᱦᱟᱨᱟ ᱨᱟᱠᱟᱵᱚᱜ ᱜᱤᱫᱽᱨᱟᱹ ᱟᱹᱭᱩᱨ ᱞᱟᱦᱟ ᱠᱚᱯᱮ, ᱟᱨ ᱱᱤᱛᱚᱜ ᱫᱚ ᱜᱚᱵᱷᱚᱨᱱᱢᱮᱱᱴ ᱥᱮᱫ ᱠᱷᱚᱱ ᱥᱮ ᱢᱮᱱ ᱥᱚᱨᱠᱟᱨ ᱯᱟᱦᱴᱟ ᱥᱮᱫ ᱠᱷᱚᱱ ᱱᱚᱝᱠᱟᱱᱟᱜ ᱡᱟᱦᱟᱸ ᱫᱚ ᱥᱯᱳᱨᱴᱥ ᱞᱟᱹᱜᱤᱫ ᱛᱮ ᱟᱹᱰᱤ ᱟᱸᱴ ᱥᱟᱯᱳᱨᱴ ᱮ ᱮᱢ ᱮᱫᱟ ᱥᱮ ᱟᱹᱰᱤ ᱟᱸᱴ ᱱᱚᱣᱟ ᱪᱮᱛᱟᱱ ᱨᱮ ᱥᱚᱨᱠᱟᱨ ᱜᱩᱨᱩᱛᱛᱚᱭ ᱞᱟᱜᱟᱣ ᱟᱠᱟᱫᱼᱟ᱾ ᱱᱚᱣᱟ ᱢᱟᱫᱽᱫᱷᱚᱢ ᱛᱮ ᱡᱮᱢᱚᱱ ᱟᱵᱚ ᱠᱚᱨᱮᱱ ᱟᱛᱳ ᱠᱚᱨᱮᱱ ᱜᱤᱫᱽᱨᱟᱹ ᱠᱚ, ᱡᱟᱦᱟᱸ ᱢᱟᱱ ᱫᱚ ᱠᱚᱲᱟ ᱜᱤᱫᱽᱨᱟᱹ, ᱠᱩᱲᱤ ᱜᱤᱫᱽᱨᱟᱹ, ᱠᱷᱮᱞᱳᱰ ᱢᱟᱫᱽᱫᱷᱚᱢ ᱛᱮ ᱩᱱᱠᱩ ᱦᱚᱸᱠᱚ ᱡᱤᱛᱠᱟᱹᱨᱚᱜ ᱢᱟ, ᱢᱮᱱᱫᱚ ᱪᱟᱢᱯᱤᱭᱟᱱᱥᱤᱯ ᱠᱚ ᱦᱩᱭᱩᱜ ᱢᱟ, ᱥᱮ ᱢᱤᱫᱴᱮᱱ ᱰᱤᱥᱴᱨᱤᱠᱴ ᱯᱞᱮᱭᱟᱨ ᱦᱩᱭ ᱞᱮᱱᱠᱷᱟᱱ, ᱥᱴᱮᱴ ᱯᱞᱮᱭᱟᱨ ᱦᱩᱭ ᱞᱮᱱᱠᱷᱟᱱ, ᱚᱸᱰᱮ ᱠᱷᱚᱱ ᱱᱮᱥᱱᱟᱞ ᱯᱞᱮᱭᱟᱨ ᱥᱮ ᱤᱱᱴᱟᱨᱱᱮᱥᱱᱟᱞ ᱯᱞᱮᱭᱟᱨ ᱠᱚ ᱦᱩᱭᱩᱜᱼᱟ᱾ ᱟᱹᱰᱤ ᱟᱸᱴ ᱠᱚ ᱯᱟᱹᱛᱭᱟᱹᱣ ᱮᱱᱟ ᱟᱨ ᱚᱱᱟ ᱠᱷᱟᱹᱛᱤᱨ ᱛᱮ ᱩᱱᱠᱩ ᱠᱚ ᱮᱢ ᱨᱩᱣᱟᱹᱲ ᱮᱱᱟ ᱱᱚᱣᱟ ᱯᱚᱭᱥᱟ᱾ ᱟᱫᱚ ᱦᱚᱸᱜᱼᱚ ᱱᱚᱣᱟ ᱠᱟᱱᱟ ᱡᱮ ᱩᱱᱠᱩ ᱚᱸᱰᱮ ᱠᱚ ᱮᱢ ᱨᱩᱣᱟᱹᱲ ᱠᱚ ᱠᱟᱛᱷᱟ ᱫᱚ, ᱟᱨ ᱚᱱᱟ ᱠᱟᱛᱷᱟ ᱜᱤᱧ ᱞᱟᱹᱭᱮᱫ ᱠᱟᱱ ᱛᱟᱦᱮᱱᱟ ᱡᱮ 16 ᱜᱚᱴᱟᱝ ᱴᱤᱢ ᱨᱮᱱ ᱦᱚᱲ ᱡᱚᱭᱮᱱ ᱞᱮᱫᱟ ᱠᱚ ᱟᱨ ᱠᱚ ᱮᱢ ᱨᱩᱣᱟᱹᱲ ᱠᱚ ᱯᱚᱭᱥᱟ ᱨᱤᱴᱟᱨᱱ ᱟᱫ ᱠᱚᱣᱟ᱾ ᱪᱮᱫᱟᱜ? ᱛᱚ ᱱᱚᱣᱟ ᱠᱟᱱᱟ᱾ ᱟᱫᱚ ᱚᱱᱟ ᱫᱚ ᱩᱱᱠᱩ ᱠᱚᱢᱤᱴᱤ ᱨᱮᱱ ᱠᱚ ᱥᱟᱨᱦᱟᱣ ᱠᱮᱫ ᱠᱚᱣᱟ ᱟᱨ ᱱᱩᱠᱩ ᱠᱷᱮᱞᱳᱰ ᱦᱮᱯᱨᱟᱣ ᱡᱟᱦᱟᱸ ᱯᱞᱮᱭᱟᱨ ᱩᱱᱠᱩ ᱦᱚᱸᱠᱚ ᱥᱟᱨᱦᱟᱣ ᱠᱮᱫ ᱠᱚᱣᱟ᱾ ᱟᱨ ᱵᱷᱚᱵᱤᱥᱥᱚᱛ ᱡᱮᱢᱚᱱ ᱩᱱᱠᱩ ᱦᱚᱸ ᱡᱟᱭᱡᱩᱜᱽ ᱡᱤᱭᱟᱹᱲ ᱛᱟᱦᱮᱱ ᱥᱮ ᱟᱨ ᱢᱚᱡᱽ ᱞᱟᱦᱟᱱᱛᱤ ᱠᱟᱹᱢᱤ ᱦᱩᱭᱩᱜ ᱛᱟᱠᱚ ᱢᱟ, ᱚᱱᱟ ᱢᱮᱱᱛᱮ ᱟᱹᱰᱤ ᱥᱟᱨᱦᱟᱣ ᱮᱢ ᱠᱟᱛᱮ ᱩᱱᱠᱩ ᱠᱚ ᱪᱟᱞᱟᱣ ᱮᱱᱟ᱾ ᱟᱨ ᱢᱤᱫ ᱜᱚᱢᱠᱮᱭ ᱛᱟᱦᱮᱸ ᱠᱟᱱᱟ, ᱩᱱᱤ ᱱᱚᱣᱟ ᱠᱟᱛᱷᱟᱭ ᱨᱚᱲ ᱠᱟᱫᱟ, ᱩᱱᱤ ᱫᱚ ᱠᱟᱱᱟᱭ ᱥᱩᱵᱨᱟᱡᱽ ᱵᱚᱥᱩᱢᱚᱛᱟᱨᱤ᱾ ᱛᱚ ᱩᱱᱤᱭᱟᱜ ᱠᱟᱛᱷᱟ ᱛᱷᱚᱲᱟᱧ ᱟᱸᱡᱚᱢ ᱦᱚᱪᱚ ᱵᱚᱱᱟ᱾ ᱟᱨ ᱤᱧᱟᱹᱜ ᱟᱸᱡᱚᱢ ᱛᱟᱭᱚᱢ ᱨᱮ ᱱᱟᱦᱟᱜ ᱟᱨ ᱚᱸᱰᱮᱱ ᱠᱚ ᱠᱚᱢᱤᱴᱤ ᱨᱮᱱ ᱡᱟᱦᱟᱸ ᱠᱟᱛᱷᱟ ᱠᱚ ᱨᱚᱲ ᱠᱟᱫᱟ, ᱚᱱᱟ ᱦᱚᱸᱧ ᱟᱸᱡᱚᱢ ᱯᱩᱥᱴᱟᱹᱣ ᱦᱚᱪᱚ ᱵᱚᱱᱟ᱾ ᱟᱫᱚ ᱫᱮᱞᱟᱝ ᱱᱤᱛᱚᱜ ᱩᱱᱠᱩᱣᱟᱜ ᱠᱟᱛᱷᱟ ᱵᱚᱱ ᱟᱸᱡᱚᱢ ᱞᱮᱜᱮ᱾ যিটো ফুটবল খেলা আমাৰ কেণ্টাৰ চৰেণ আৰু মংগল হাজদা, এই দুইজনৰ খেলাৰ কাৰণে আমাৰ লগত যোগাযোগ কৰিছে। আমিও আমাৰ পাৰ্টীৰ লগত আলোচনা কৰি আমাৰ যিখিনি সহায় সহযোগিতা কৰিব লাগে, সেইখিনি কামটো আমি চেণ্ট্ৰেলৰ আমাৰ ছেক্ৰেটাৰী উত্তম ব্ৰহ্ম ডাঙৰীয়া আহি প্ৰাইজ মানি, তেখেতে আৰু ট্ৰফি, এইবিলাক আমাৰ চৰকাৰৰ পৰা, পাৰ্টীৰ পৰা দিয়া হৈছে। এই হিচাপে আমি সহায় সহযোগিতা আমাৰ তৰফৰ পৰা আমি কৰা হৈছে। এই হিচাপে আমিও এতিয়া BTC চৰকাৰৰ যেনেকা ইনিচিয়েটিভ লৈছে, মানে খেলা ধূলা, পঢ়া শুনা, এইবিলাক মানে চৰকাৰৰ পৰা বহুত সহায় সহযোগিতা আগবাঢ়ি আছে। এই হিচাপে আমিও লোকেল হিচাপে উত্তৰ নাঙলবাৰীত এই দৰগাঁও আদিবাসী বস্তিত যেনেকা প্লেয়াৰবিলাক লাহে লাহে ওলাই আছে, আদিবাসী প্লেয়াৰবিলাকে, এই হিচাপে আমিও খুব আনন্দ। আজি খেলাটো আমি চাই খুব মনটো ফূৰ্তি আনন্দ পাইছে। এই হিচাপে আগন্তুক দিনত যাতে সিহঁতেও খেলা ধূলা আগবাঢ়ি যায়, যাতে এইটো আমি কামনা কৰিছোঁ। ᱛᱚ ᱱᱚᱣᱟ ᱫᱚ ᱟᱞᱮ ᱵᱟᱨᱭᱟ ᱠᱷᱮᱞᱳᱰᱤᱭᱟᱹ ᱠᱤᱱ ᱛᱟᱦᱮᱸ ᱠᱟᱱᱟ, ᱢᱤᱫᱴᱮᱡ ᱢᱚᱝᱜᱚᱞ ᱦᱟᱸᱥᱫᱟ ᱟᱨ ᱢᱤᱫᱴᱮᱡ ᱠᱮᱱᱴᱟᱨ ᱥᱚᱨᱮᱱ᱾ ᱟᱫᱚ ᱩᱱᱠᱤᱱ ᱠᱷᱮᱞᱟ ᱠᱮᱫᱟ ᱠᱤᱱ, ᱟᱭᱢᱟ ᱫᱤᱱ ᱠᱤᱱ ᱠᱷᱮᱞᱟ ᱞᱮᱫᱟ᱾ ᱠᱷᱮᱞᱟ ᱠᱟᱛᱮ ᱟᱫᱚ ᱠᱤᱱ ᱥᱮᱱ ᱡᱤᱨᱟᱹᱣ ᱮᱱᱟ, ᱟᱵᱚ ᱱᱚᱣᱟ ᱫᱷᱩᱲᱤ ᱫᱷᱟᱹᱨᱛᱤ ᱠᱤᱱ ᱵᱟᱹᱜᱤ ᱠᱮᱫᱟ᱾ ᱟᱫᱚ ᱚᱱᱟ ᱤᱭᱟᱹᱛᱮ ᱟᱞᱮ ᱠᱤᱪᱷᱩ ᱜᱩᱞᱟ ᱠᱚᱲᱟ ᱢᱤᱫ ᱛᱮᱞᱮ ᱠᱷᱮᱞᱟᱭᱮᱫ ᱛᱟᱦᱮᱱᱟ᱾ ᱟᱫᱚᱞᱮ ᱢᱚᱱᱮ ᱞᱮᱱᱟ ᱱᱩᱠᱤᱱ ᱵᱟᱠᱷᱨᱟ ᱢᱤᱫᱴᱮᱡ ᱠᱷᱮᱞᱟ ᱵᱚᱱ ᱤᱭᱟᱹᱭᱟ᱾ ᱚᱸᱰᱮ ᱠᱷᱚᱡ ᱛᱷᱚᱲᱟ ᱛᱷᱚᱲᱤ ᱜᱚᱲᱚ ᱦᱚᱸᱞᱮ ᱧᱟᱢ ᱠᱮᱫᱟ, ᱛᱷᱚᱲᱟ ᱛᱷᱚᱲᱤ, ᱟᱫᱚ ᱚᱱᱟ ᱤᱭᱟᱹᱛᱮ ᱛᱷᱚᱲᱟ ᱥᱟᱦᱚᱥ ᱧᱚᱜ ᱞᱮ ᱟᱹᱭᱠᱟᱹᱣ ᱠᱮᱫᱟ᱾ ᱥᱚᱝᱜᱚᱴᱷᱚᱱ ᱨᱮᱱ ᱜᱮ ᱛᱟᱦᱮᱸ ᱠᱟᱱᱟ ᱥᱮ ᱪᱮᱫ? ᱥᱚᱝᱜᱚᱴᱷᱚᱱ ᱫᱚ ᱢᱤᱫᱴᱮᱡ ᱫᱚ ᱛᱟᱦᱮᱸ ᱠᱟᱱᱟ ᱠᱚᱵᱨᱟ ᱨᱮ, ᱟᱨ ᱢᱤᱫᱴᱮᱡ ᱫᱚ ᱵᱤᱨᱥᱟ ᱨᱮ᱾ ᱛᱚ ᱵᱟᱱᱟᱨ ᱜᱮ ᱥᱚᱝᱜᱚᱴᱷᱚᱱ ᱨᱮᱠᱤᱱ ᱛᱟᱦᱮᱸ ᱠᱟᱱᱟ᱾ ᱩᱱᱠᱤᱱ ᱦᱚᱸ ᱥᱚᱝᱜᱚᱴᱷᱚᱱ ᱨᱮ ᱛᱟᱦᱮᱸ ᱛᱩᱞᱩᱡ ᱜᱮ ᱯᱟᱲᱦᱟᱣ ᱦᱚᱸ ᱦᱩᱭᱩᱜ ᱠᱟᱱ ᱛᱟᱦᱮᱱᱟ ᱟᱨ ᱵᱚᱞ ᱦᱚᱸᱠᱤᱱ ᱠᱷᱮᱞᱟᱭᱮᱫ ᱛᱟᱦᱮᱱᱟ᱾